ᱯᱚᱞᱚ ᱥᱮᱫ ᱨᱤᱧ ᱫᱩᱲᱩᱵ ᱟᱠᱟᱱ ᱛᱟᱞᱟᱝ᱾ ᱭᱟ, ᱯᱟᱹᱥᱤ ᱟᱹᱜᱩ ᱠᱟᱛᱮ ᱦᱩᱛᱠᱟᱹᱢ ᱦᱮᱡ ᱧᱚᱜ ᱠᱚᱜᱼᱟ᱾ ᱱᱚᱛᱮ ᱨᱮ ᱦᱩᱛᱠᱟᱹᱢ ᱯᱚᱛᱟᱢ ᱞᱟᱝ ᱯᱟᱹᱥᱤ ᱠᱟᱠᱚᱣᱟ ᱦᱩᱛᱠᱟᱹᱢ᱾ ᱪᱮᱫ? ᱚᱦᱚ, ᱭᱟ, ᱦᱤᱡᱩᱜ ᱠᱟᱱᱟᱢ ᱵᱟ? ᱭᱟ, ᱛᱚᱵᱮ ᱢᱟ, ᱦᱤᱡᱩᱜ ᱛᱟᱞᱟᱝ ᱱᱚᱛᱮ ᱞᱟᱝ, ᱟᱹᱰᱤ ᱜᱟᱱ ᱠᱚ, ᱟᱹᱰᱤ ᱠᱚᱴᱟ ᱯᱚᱛᱟᱢ ᱠᱚ ᱟᱬᱜᱚ ᱠᱟᱱᱟ, ᱯᱟᱹᱥᱤ ᱠᱟᱠᱚᱣᱟ ᱞᱟᱝ᱾ ᱦᱳᱭ, ᱢᱟ ᱛᱚᱵᱮ᱾ ᱭᱟ, ᱦᱳᱭᱟ, ᱯᱟᱹᱥᱤ ᱤᱫᱤ ᱠᱟᱛᱮ ᱯᱨᱚᱵᱷᱩ ᱫᱟᱫᱟᱭ ᱞᱟᱹᱭ ᱠᱮᱜᱼᱟ ᱪᱟᱞᱟᱜ᱾ ᱦᱚᱸ᱾ ᱯᱟᱣᱨᱟ ᱡᱤᱞ ᱡᱚᱢ ᱡᱚᱢ ᱛᱮ ᱤᱧ ᱢᱟ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱛᱮᱦᱮᱧ ᱫᱚ ᱯᱚᱯᱩ ᱫᱟᱫᱟ ᱞᱟᱝ ᱞᱟᱹᱭᱟ, ᱯᱚᱛᱟᱢ ᱞᱟᱝ ᱯᱟᱹᱥᱤ ᱠᱚᱣᱟ᱾ ᱦᱚᱸ, ᱦᱳᱭᱟ, ᱦᱳᱭᱟ᱾ ᱭᱟ, ᱠᱤᱱ ᱚᱠᱟᱭᱮᱱᱟ? ᱱᱤᱛ ᱦᱚᱸ ᱵᱟᱹᱠᱤᱱ ᱦᱮᱡ ᱞᱮᱱ ᱫᱚ᱾ ᱮᱱᱟᱱ ᱨᱤᱧ ᱯᱷᱳᱱᱟᱫ ᱠᱤᱱ ᱛᱟᱦᱮᱸᱫ, ᱵᱟᱹᱠᱤᱱ ᱦᱮᱡ ᱞᱮᱱ᱾ ᱦᱟᱯᱮ ᱟᱨ ᱢᱤᱫ ᱜᱷᱟᱹᱲᱤᱡ ᱤᱧ ᱛᱟᱺᱜᱤ ᱠᱟᱠᱤᱱ ᱜᱮ, ᱵᱟᱠᱷᱟᱱᱤᱧ ᱥᱮᱱᱚᱜᱼᱟ ᱤᱧ ᱦᱚᱸ᱾ ᱭᱟ, ᱮᱱᱟᱱ ᱨᱤᱧ ᱯᱷᱳᱱᱟᱫ ᱠᱤᱱ ᱫᱚ, ᱱᱤᱛ ᱦᱚᱸ ᱵᱟᱹᱠᱤᱱ ᱦᱮᱡ ᱞᱮᱱ᱾ ᱦᱟᱯᱮ ᱟᱨ ᱢᱤᱫ ᱜᱷᱟᱹᱲᱤᱡ ᱤᱧ ᱛᱟᱺᱜᱤ ᱠᱤᱱ, ᱵᱟᱠᱷᱟᱱ ᱤᱧ ᱥᱮᱱᱚᱜᱼᱟ᱾ ᱭᱟ, ᱪᱮᱞᱮ ᱯᱚᱯᱩ ᱫᱟᱫᱟ, ᱚᱠᱟᱨᱮ ᱪᱮᱬᱮ ᱯᱟᱨᱟᱢ ᱧᱮᱞ ᱟᱠᱟᱫ ᱠᱚᱣᱟ? ᱭᱟ, ᱦᱳᱭ, ᱧᱮᱞᱟᱫ ᱠᱚ ᱛᱟᱦᱮᱸᱫ, ᱪᱮᱬᱮ ᱠᱚ ᱩᱰᱟᱹᱣ ᱪᱟᱵᱟᱭᱮᱱᱟ ᱥᱮ ᱢᱮᱱᱟᱜ ᱠᱚᱣᱟ ᱛᱟᱨ? ᱭᱟ, ᱟᱹᱵᱤᱱ ᱢᱟ ᱮᱱᱟᱱ ᱨᱮ ᱦᱤᱡᱩᱜ ᱤᱧ ᱞᱟᱹᱭᱟᱫ ᱵᱤᱱ ᱛᱟᱦᱮᱸᱫ, ᱭᱟ, ᱱᱤᱛᱚᱜ ᱟᱱᱟ ᱵᱤᱱ ᱦᱤᱡᱩᱜ ᱠᱟᱱ ᱫᱚ? ᱭᱟ, ᱦᱳᱭ, ᱩᱱᱤ ᱯᱟᱸᱰᱤᱭᱟ ᱠᱟᱹᱴᱤᱡ ᱮ ᱞᱮᱴ ᱧᱚᱜ ᱮᱱᱟ, ᱵᱩᱡᱽᱞᱮ᱾ ᱚ ᱦᱚ, ᱚᱠᱟᱛᱮ ᱥᱮᱱ ᱞᱮᱱ ᱛᱟᱦᱮᱸᱫ? ᱭᱟ, ᱚᱠᱟ ᱥᱮᱫ ᱪᱚ ᱫᱟᱬᱟᱱ ᱪᱟᱞᱟᱣ ᱞᱮᱱᱟ, ᱵᱩᱡᱽᱞᱮ᱾ ᱯᱟᱸᱰᱤᱭᱟ, ᱚᱠᱟᱛᱮᱢ ᱥᱮᱱ ᱞᱮᱱ ᱛᱟᱦᱮᱸᱫ? ᱮᱱᱟᱱ ᱨᱮ ᱦᱤᱡᱩᱜ ᱟᱢ ᱢᱟᱧ ᱞᱟᱹᱭᱟᱫ ᱢᱮ ᱛᱟᱦᱮᱸᱫ ᱫᱚ, ᱱᱤᱛᱚᱜ ᱟᱱᱟᱢ ᱦᱤᱡᱩᱜ ᱠᱟᱱ ᱫᱚ, ᱚᱠᱟᱛᱮᱢ ᱥᱮᱱ ᱞᱮᱱᱟ? ᱦᱮᱸ, ᱞᱟᱹᱭ ᱢᱮ᱾ ᱟᱹᱞᱤᱧ ᱠᱚᱧ ᱪᱟᱞᱟᱣ ᱞᱮᱱᱟ ᱚᱱᱟ ᱴᱚᱞᱟ ᱥᱮᱱ᱾ ᱟᱹᱵᱤᱱ ᱫᱚ ᱦᱚᱞᱟ ᱠᱚᱨᱮ ᱵᱤᱱ ᱞᱟᱹᱭ ᱠᱟᱜ ᱠᱷᱟᱱ ᱠᱟᱹᱴᱤᱡ ᱞᱚᱜᱚᱱ ᱧᱚᱜ ᱤᱧ ᱦᱮᱡ ᱠᱚᱜᱼᱟ᱾ ᱦᱳᱭ, ᱚᱱᱟ ᱫᱚ ᱡᱟᱦᱟᱸ ᱠᱟᱱ ᱜᱮ᱾ ᱛᱚ, ᱫᱮᱞᱟ ᱵᱚᱱ ᱚᱠᱟ ᱨᱮ ᱯᱟᱹᱥᱤ ᱠᱚᱣᱟ ᱟᱫᱚ᱾ ᱪᱚᱞᱚ ᱛᱚᱵᱮ ᱵᱚ ᱥᱮᱱ ᱞᱮᱱ ᱜᱮ, ᱚᱱᱛᱮ ᱨᱮᱠᱚ ᱟᱬᱜᱚ ᱟᱠᱟᱱᱟ ᱯᱟᱞᱮ᱾ ᱪᱚᱞᱚ, ᱛᱚᱵᱮ ᱵᱚ ᱥᱮᱱ ᱞᱮᱱ ᱜᱮ᱾ ᱦᱳᱭ, ᱫᱮᱞᱟ᱾ ᱯᱟᱸᱰᱤᱭᱟ, ᱪᱚᱞᱚ ᱵᱚ ᱥᱮᱱ ᱞᱮᱱ ᱜᱮ᱾ ᱪᱚᱞᱚ᱾ ᱦᱳᱭ, ᱱᱚᱛᱮ ᱵᱚ ᱪᱟᱞᱟᱜᱼᱟ᱾ ᱵᱩᱡᱽᱞᱮ ᱥᱮ ᱯᱚᱯᱩ ᱫᱟᱫᱟ? ᱦᱳᱭ, ᱴᱷᱤᱠ ᱜᱮᱭᱟ ᱛᱚᱵᱮ᱾ ᱭᱟ, ᱯᱟᱸᱰᱤᱭᱟᱭ ᱢᱮᱱᱮᱫᱼᱟ, ᱛᱮᱦᱮᱧ ᱫᱚ ᱯᱟᱨᱣᱟ ᱫᱚ ᱵᱟᱵᱚ ᱯᱟᱹᱥᱤ ᱠᱚᱣᱟ᱾ ᱚ, ᱴᱷᱤᱠ ᱜᱮᱭᱟ ᱛᱚᱵᱮ᱾ ᱛᱮᱦᱮᱧ ᱫᱚ ᱯᱚᱛᱟᱢ ᱵᱚ ᱯᱟᱹᱥᱤ ᱠᱚᱣᱟ᱾ ᱦᱳᱭ, ᱯᱚᱛᱟᱢ ᱨᱮᱦᱚᱸ ᱛᱚᱵᱮ ᱵᱚ ᱯᱟᱹᱥᱤ ᱠᱚᱣᱟ᱾ ᱯᱟᱣᱨᱟ ᱡᱤᱞ ᱡᱚᱢ ᱡᱚᱢ ᱛᱮ ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱛᱮᱦᱮᱧ ᱫᱚ ᱯᱚᱛᱟᱢ ᱵᱚ ᱯᱟᱹᱥᱤ ᱠᱚᱣᱟ᱾ ᱦᱳᱭ, ᱛᱚᱵᱮ ᱴᱷᱤᱠ ᱜᱮᱭᱟ, ᱯᱚᱛᱟᱢ ᱨᱮᱦᱚᱸ ᱵᱚ ᱯᱟᱹᱥᱤ ᱠᱚᱣᱟ ᱛᱮᱦᱮᱧ ᱫᱚ᱾ ᱯᱚᱛᱟᱢ ᱨᱮᱦᱚᱸ ᱟᱫᱚ ᱛᱮᱦᱮᱧ ᱫᱚ ᱪᱚᱞᱚ ᱵᱚᱱ ᱛᱚᱵᱮ᱾ ᱦᱳᱭ, ᱪᱚᱞᱚ᱾ ᱭᱟ, ᱱᱚᱰᱮ ᱯᱚᱛᱟᱢ ᱭᱟ ᱠᱚ ᱟᱬᱜᱚ ᱞᱮᱱ ᱛᱟᱦᱮᱸ ᱮᱱᱟᱝ ᱜᱮ᱾ ᱯᱟᱹᱥᱤ ᱵᱚ ᱚᱰᱟᱣ ᱦᱮᱡ ᱚᱰᱟᱣ ᱟᱵᱚᱱ ᱱᱚᱰᱮ ᱜᱮ᱾ ᱭᱟ, ᱛᱚᱵᱮ ᱱᱚᱰᱮ ᱜᱮᱵᱚ ᱚᱰᱟᱣᱟ᱾ ᱫᱮᱞᱟ ᱛᱚᱵᱮ, ᱪᱟᱞᱟᱣ ᱞᱮᱱ ᱫᱮᱞᱟ ᱛᱚᱵᱮ᱾ ᱱᱚᱰᱮ ᱵᱚ ᱚᱰᱟᱣ, ᱟᱹᱰᱤ ᱪᱚᱨᱚᱠ ᱡᱟᱭᱜᱟᱧ ᱧᱮᱞ ᱟᱠᱟᱫᱼᱟ᱾ ᱭᱟ, ᱱᱚᱰᱮ ᱥᱮ ᱜᱟᱱᱚᱜᱼᱟ, ᱦᱮᱸ? ᱟᱹᱜᱩᱭ ᱢᱮ ᱫᱮ ᱱᱟᱦᱟᱜ, ᱱᱚᱰᱮᱧ ᱚᱰᱟᱣᱮᱜᱼᱟ ᱤᱧ᱾ ᱚᱰᱟᱣ ᱵᱤᱱ, ᱮᱱᱟᱝ ᱠᱷᱚᱡᱟᱜ ᱚᱸᱰᱮ ᱜᱤᱧ ᱧᱮᱞ ᱟᱠᱟᱫ ᱠᱚ ᱛᱟᱦᱮᱸᱫ, ᱚᱸᱰᱮ ᱜᱮᱠᱚ ᱟᱬᱜᱚ ᱟᱠᱟᱱᱟ᱾ ᱚᱱᱟ, ᱭᱟ, ᱚᱸᱰᱮ ᱜᱮ ᱚᱰᱟᱣ ᱵᱤᱱ, ᱚᱸᱰᱮ ᱠᱚ ᱠᱩᱥᱤᱭᱟᱜ ᱜᱮ᱾ ᱭᱟ, ᱱᱚᱰᱮ ᱜᱮᱞᱟᱝ ᱚᱰᱟᱣᱟ᱾ ᱦᱳᱭ, ᱱᱚᱰᱮ ᱜᱮᱞᱟᱝ ᱚᱰᱟᱣᱟ᱾ ᱮᱭ, ᱚᱰᱟᱣ ᱦᱚᱪᱚᱭ ᱵᱤᱱ᱾ ᱠᱷᱮᱞᱟ ᱫᱮᱞᱟ ᱱᱟᱛᱮ ᱦᱤᱡᱩᱜ ᱵᱤᱱ᱾ ᱦᱳᱭᱟ᱾ ᱦᱟᱱᱛᱮ ᱨᱮᱵᱚ ᱮᱠᱷᱟ ᱛᱟᱲᱟ ᱠᱚ᱾ ᱪᱤᱞᱤᱭᱟ, ᱟᱬᱜᱚᱱ ᱠᱟᱱᱟ ᱠᱚ ᱥᱮ ᱵᱟᱝᱟ? ᱭᱟ ᱠᱚ ᱟᱬᱜᱚ ᱠᱟᱱᱟ᱾ ᱥᱟᱹᱨᱤ ᱥᱮ ᱠᱷᱟᱹᱞᱤ ᱠᱚ ᱟᱬᱜᱚ ᱠᱟᱱᱟ? ᱭᱟ, ᱥᱟᱹᱨᱤ ᱜᱮ, ᱥᱟᱹᱨᱤ ᱜᱮ ᱠᱚ ᱟᱬᱜᱚ ᱠᱟᱱᱟ᱾ ᱠᱚᱲᱟ, ᱭᱟ ᱚᱱᱛᱮ ᱫᱚ ᱟᱞᱚᱢ ᱪᱟᱞᱟᱜ᱾ ᱦᱳᱭ᱾ ᱦᱚᱞᱟ ᱢᱟᱦᱟᱸᱫᱮᱨ ᱨᱮ ᱫᱟᱜ ᱠᱮᱜᱼᱟᱹᱧ, ᱵᱷᱟᱹᱵᱤᱭᱮᱫ ᱟᱹᱧ ᱜᱟᱛᱮ ᱜᱚᱴᱟ ᱜᱮ ᱫᱟᱜ ᱛᱟᱦᱮᱸ ᱠᱚᱜᱼᱟ ᱵᱤᱨ ᱰᱷᱚᱰᱟ ᱠᱚᱨᱮ᱾ ᱟᱹᱰᱤ ᱢᱩᱥᱠᱤᱞ ᱫᱮᱭᱟ᱾ ᱪᱷᱤᱥ᱾ ᱚᱠᱟᱨᱮ ᱠᱷᱟᱱ ᱜᱟᱛᱮ ᱫᱟᱜ ᱠᱟᱹᱴᱤᱡ ᱛᱟᱞᱟᱝ ᱛᱚᱸᱵᱟ ᱠᱚᱜ ᱠᱷᱟᱱ ᱜᱟᱱ ᱠᱚᱜᱼᱟ᱾ ᱱᱤᱛᱚᱜ ᱩᱱᱟᱹᱜ ᱥᱟᱺᱜᱤᱧ ᱨᱟᱡᱽᱵᱟᱸᱫᱷ ᱤᱧ ᱪᱟᱞᱟᱜᱼᱟ ᱥᱮᱭᱟ? ᱪᱷᱤᱥ᱾ ᱦᱟᱯᱮ, ᱚᱱᱟ ᱥᱚᱠᱲᱟ ᱰᱷᱚᱰᱟᱧ ᱧᱮᱞ ᱞᱮᱜᱮ, ᱵᱟᱝᱠᱷᱟᱱ ᱮᱸᱜᱟᱛᱮ ᱨᱟᱡᱽᱵᱟᱸᱫᱷ ᱥᱮᱱ ᱜᱤᱧ ᱩᱴᱷᱟᱹᱜᱼᱟ ᱟᱫᱚ᱾ ᱚᱠᱟ ᱨᱮᱦᱚᱸ ᱭᱟ ᱫᱟᱜ ᱜᱮ ᱵᱟᱹᱱᱩᱜ ᱫᱚ᱾ ᱭᱟ, ᱯᱚᱛᱟᱢ ᱯᱟᱹᱥᱤ ᱞᱮ ᱚᱰᱟᱣ ᱠᱟᱜ ᱭᱟ ᱚᱱᱛᱮ ᱫᱮᱭᱟ᱾ ᱭᱟ, ᱚᱠᱚᱭ ᱚᱠᱟ ᱠᱷᱚᱱᱮ ᱦᱩᱣᱟᱹᱧ ᱠᱟᱱᱟ, ᱦᱮᱸ? ᱚᱠᱚᱭ ᱠᱚᱲᱟ ᱠᱚᱲᱟᱜ ᱠᱟᱱᱟᱭ ᱮᱸᱜᱟᱛᱮ? ᱭᱟ, ᱱᱚᱣᱟ ᱵᱤᱨ ᱢᱟ ᱟᱹᱰᱤ ᱱᱤᱥᱚᱱ ᱜᱮ ᱵᱩᱡᱷᱟᱹᱜ ᱠᱟᱱᱟ᱾ ᱚᱠᱚᱭ ᱚᱱᱠᱟ ᱫᱚ? ᱦᱳ, ᱡᱟᱦᱟᱸ ᱠᱟᱱ ᱜᱮ᱾ ᱩᱱᱠᱩ ᱟᱠᱚᱣᱟᱜ ᱫᱷᱟᱸᱫᱟ ᱠᱚ ᱫᱷᱟᱸᱫᱟ ᱠᱟᱱᱟ, ᱤᱧ ᱤᱧᱟᱜ ᱫᱷᱟᱸᱫᱟᱧ ᱪᱟᱵᱟ ᱞᱮᱜᱮ ᱟᱫᱚ᱾ ᱱᱩᱭ ᱠᱚᱲᱟ ᱵᱟᱭ ᱵᱟᱛᱟᱣ ᱞᱮᱫ ᱜᱮᱭᱟ, ᱟᱨᱦᱚᱸ ᱮᱠᱵᱟᱨ ᱱᱚᱛᱮ ᱜᱮ ᱦᱮᱡ ᱮᱱ ᱛᱟᱭᱟᱭ᱾ ᱪᱮᱞᱮ? ᱯᱩᱱ ᱠᱚᱲᱟ ᱠᱤᱱ ᱦᱮᱡ ᱮᱱᱟ, ᱯᱚᱛᱟᱢ ᱠᱤᱱ ᱩᱰᱟᱹᱭᱮᱱ ᱛᱟᱵᱚᱱᱟ᱾ ᱫᱮᱞᱟᱝ ᱩᱱᱤ ᱫᱚᱵᱚ ᱨᱚᱦᱮᱫ ᱞᱮᱜᱮ ᱩᱱᱤ᱾ ᱪᱚᱞᱚ, ᱪᱚᱞᱚ᱾ ᱪᱚᱞᱚ, ᱪᱚᱞᱚ᱾ ᱫᱮᱞᱟ᱾ ᱪᱚᱞᱚ ᱛᱚᱵᱮ᱾ ᱪᱚᱞᱚ᱾ ᱮᱱᱟᱝ ᱞᱮ ᱦᱚᱦᱚᱣᱟᱢ ᱠᱟᱱᱟ, ᱵᱟᱢ ᱟᱸᱡᱚᱢ ᱫᱟᱲᱮᱭᱟᱜ ᱠᱟᱱᱟ? ᱭᱟ, ᱟᱫᱚ ᱚᱠᱟᱨᱤᱧ ᱟᱸᱡᱚᱢᱟ? ᱟᱸᱡᱚᱢ ᱫᱚᱧ ᱟᱸᱡᱚᱢ ᱞᱮᱫ ᱜᱮᱭᱟ, ᱤᱧ ᱜᱤᱧ ᱚᱠᱚᱭ ᱠᱟᱱ ᱪᱚᱠᱚ ᱯᱟᱞᱮ ᱟᱫᱚ᱾ ᱤᱱᱟᱹᱜ ᱞᱮ ᱜᱟᱨᱡᱟ ᱠᱟᱛᱮ ᱞᱮ ᱦᱚᱦᱚ ᱠᱮᱫ ᱨᱮᱦᱚᱸ᱾ ᱦᱳ, ᱡᱟᱦᱟᱸ ᱩᱱᱟᱹᱜ ᱜᱟᱨᱡᱟ ᱜᱟᱨᱡᱤ ᱞᱮ ᱦᱚᱦᱚᱣᱟᱫ ᱢᱮᱭᱟ, ᱵᱟᱢ ᱟᱸᱡᱚᱢᱟ ᱥᱮ? ᱦᱳᱭᱟ, ᱩᱴᱷᱟᱹᱣ ᱤᱫᱤ ᱯᱮ, ᱛᱮᱦᱮᱧ ᱫᱚ ᱟᱨ ᱢᱤᱫ ᱫᱤᱱ ᱦᱟᱸᱜ ᱚᱰᱟᱣ ᱯᱮ᱾ ᱭᱟ, ᱟᱹᱰᱤ ᱵᱟᱝ ᱴᱷᱤᱠ ᱠᱚᱲᱟ ᱫᱚ᱾ ᱭᱟ, ᱟᱫᱚ ᱱᱚᱰᱮ ᱦᱩᱰᱤᱧ ᱦᱩᱰᱤᱧ ᱯᱟᱹᱥᱤ ᱯᱮ ᱚᱰᱟᱣ ᱟᱠᱟᱫᱼᱟ᱾ ᱟᱫᱚ ᱱᱟᱛᱮ ᱨᱮ ᱢᱤᱫ ᱦᱚᱲ, ᱦᱟᱱᱛᱮ ᱨᱮ ᱢᱤᱫ ᱦᱚᱲ, ᱟᱯᱮ ᱫᱚ ᱢᱤᱫ ᱴᱷᱮᱱ ᱯᱮ ᱛᱟᱬᱟᱜ ᱠᱚᱜ ᱠᱟᱱᱟ, ᱚᱱᱠᱟ ᱫᱚᱠᱚ ᱛᱟᱬᱟᱜᱼᱟ ᱪᱮᱬᱮ ᱯᱟᱹᱥᱤ ᱫᱚ, ᱵᱟᱝ? ᱱᱚᱰᱮ ᱟᱞᱮ ᱟᱥᱟ ᱵᱷᱚᱨᱥᱟ ᱞᱮ ᱚᱰᱟᱣ ᱞᱮᱫ ᱯᱟᱹᱥᱤ᱾ ᱟᱥᱟ ᱵᱷᱚᱨᱥᱟ ᱠᱟᱛᱮ ᱪᱮᱫ ᱦᱩᱭᱱᱟ? ᱤᱧ ᱵᱮᱠᱟᱨ ᱠᱮᱫ ᱛᱟᱯᱮᱭᱟ ᱟᱫᱚ᱾ ᱟᱯᱮ ᱯᱟᱹᱥᱤ ᱩᱴᱷᱟᱹᱣ ᱤᱫᱤ ᱯᱮ, ᱯᱟᱹᱥᱤ ᱩᱴᱷᱟᱹᱣ ᱤᱫᱤ ᱛᱟᱯᱮ ᱮᱸᱜᱟᱛᱮ᱾ ᱵᱟᱝᱠᱷᱟᱱ ᱱᱤᱛ ᱜᱤᱧ ᱯᱷᱳᱱᱟ ᱠᱚᱣᱟ ᱦᱟᱸᱜ, ᱯᱷᱳᱱ ᱠᱟᱛᱮ ᱡᱷᱚᱛᱚ ᱥᱟᱵ ᱤᱫᱤ ᱯᱮᱭᱟ᱾ ᱟᱯᱮ ᱠᱚᱨᱮ ᱥᱟᱵ ᱜᱚᱡ ᱡᱷᱚᱛᱚ ᱢᱟᱱᱟ ᱜᱮᱭᱟ᱾ ᱟᱯᱮ ᱱᱚᱰᱮ ᱟᱨ ᱪᱮᱬᱮ ᱯᱮ ᱯᱟᱹᱥᱤᱭᱮᱫ ᱠᱚᱣᱟ᱾ ᱦᱮᱸ? ᱱᱤᱛᱚᱜ ᱯᱷᱳᱱᱤᱧ ᱞᱟᱜᱟᱣᱟ ᱯᱩᱞᱤᱥ ᱴᱷᱮᱱ᱾ ᱚᱱᱟ ᱱᱤᱛ ᱜᱮ ᱡᱩᱫᱤ ᱵᱟᱠᱚ ᱥᱟᱵ ᱤᱫᱤ ᱟᱠᱟᱫ ᱯᱮᱭᱟ, ᱢᱮᱱᱠᱷᱟᱱ ᱦᱟᱸᱜ ᱞᱚᱜᱚᱱ ᱩᱴᱷᱟᱹᱣ ᱤᱫᱤ ᱠᱟᱯᱮ᱾ ᱮᱸᱜᱟ ᱦᱮᱡ ᱮᱱᱟ ᱠᱚ ᱟᱹᱰᱤ ᱜᱟᱱ ᱜᱮ, ᱮᱠᱵᱟᱨ ᱠᱚ ᱨᱚᱦᱮᱫ ᱤᱧ ᱠᱟᱱ ᱜᱮᱭᱟ᱾ ᱞᱚᱜᱚᱱ ᱩᱴᱷᱟᱹᱣ ᱮᱱᱟ, ᱟᱹᱞᱤᱧ ᱧᱮᱞ ᱯᱮ ᱢᱟ ᱮᱸᱜᱟ ᱯᱮ ᱱᱚᱰᱮ ᱯᱟᱹᱥᱤ ᱚᱲᱟᱜ᱾ ᱭᱟ, ᱪᱮᱫ ᱮ ᱢᱮᱱᱟ, ᱚᱸᱰᱮ ᱟᱥᱟ ᱵᱷᱚᱨᱥᱟ ᱯᱟᱹᱥᱤ ᱵᱚ ᱚᱰᱟᱣ ᱞᱮᱫ ᱛᱟᱦᱮᱸ ᱢᱮ, ᱦᱮᱸ? ᱩᱱᱤ ᱠᱚᱲᱟ ᱦᱮᱡ ᱜᱚᱫ ᱮᱱᱟ, ᱴᱟᱺᱰᱤ ᱟᱹᱨᱩᱵ ᱮᱱᱟ᱾ ᱴᱟᱺᱰᱤ ᱟᱹᱨᱩᱵ ᱡᱟᱭᱜᱟ ᱵᱟᱭ ᱧᱟᱢ ᱞᱮᱫᱟ, ᱦᱩᱛᱠᱟᱹᱢ ᱤᱧᱟᱹᱜ ᱠᱚᱞᱚᱨ ᱥᱮᱫ ᱠᱷᱚᱱ ᱴᱷᱟᱢ ᱛᱤᱧ ᱪᱟᱯᱚᱞ ᱠᱮᱫᱟ ᱦᱩᱛᱠᱟᱹᱢ ᱡᱩᱛᱨᱩ᱾ ᱭᱟ, ᱪᱮᱫ ᱮᱢ ᱢᱮᱱᱮᱜᱼᱟ? ᱯᱩᱞᱤᱥ ᱠᱟᱛᱷᱟᱭ ᱢᱮᱱ ᱠᱮᱫ ᱫᱚ ᱩᱱᱤ ᱢᱟ᱾ ᱭᱟ, ᱦᱳᱭ ᱯᱟᱨᱟ᱾ ᱭᱟ, ᱤᱧ ᱛᱟᱣᱟ ᱤᱭᱟᱹᱧ ᱢᱮ ᱛᱮᱨ ᱩᱱᱤ ᱢᱟ᱾ ᱤᱧ ᱯᱚᱛᱟᱢ ᱡᱤᱞ ᱡᱚᱢ ᱥᱟᱱᱟᱧ ᱠᱟᱱ ᱛᱟᱦᱮᱱᱟ᱾ ᱟᱥᱟ ᱵᱷᱚᱨᱥᱟ ᱠᱚᱭ ᱵᱷᱟᱸᱜᱚᱲ ᱠᱮᱫ ᱛᱤᱧᱟ, ᱟᱫᱚᱧ ᱪᱤᱠᱟᱹᱭᱟ? ᱟᱫᱚᱢ ᱪᱤᱠᱟᱹᱭᱟ? ᱭᱟ, ᱦᱳᱭ ᱯᱟᱨᱟ᱾ ᱟᱨ ᱢᱤᱫ ᱫᱤᱱ ᱵᱚ ᱯᱟᱹᱥᱤ ᱭᱟ, ᱱᱩᱠᱩ ᱢᱟ ᱟᱞᱮ ᱴᱚᱞᱟ ᱠᱚᱲᱟ ᱞᱮᱠᱟᱧ ᱧᱮᱞᱮᱫ ᱠᱚᱣᱟ, ᱚᱠᱟ ᱛᱮᱠᱚ ᱪᱟᱞᱟᱣ ᱞᱮᱱ ᱛᱟᱦᱮᱸᱫ? ᱦᱟᱯᱮ, ᱧᱮᱞ ᱞᱮᱠᱚ ᱜᱮ᱾ ᱭᱟ, ᱟᱹᱵᱤᱱ ᱫᱚᱵᱤᱱ ᱨᱟᱹᱜᱤ ᱞᱮᱱᱟ ᱥᱮ ᱵᱟᱝᱟ? ᱤᱧ ᱫᱚ ᱩᱰᱤ ᱵᱟᱝ ᱴᱷᱤᱠ ᱤᱧ ᱨᱟᱹᱜᱤ ᱞᱮᱱᱟ᱾ ᱤᱧ ᱦᱚᱸᱧ ᱨᱟᱹᱜᱤ ᱞᱮᱱ ᱛᱟᱦᱮᱸᱫ, ᱩᱱᱤ ᱩᱛᱩᱧ ᱫᱟᱞ ᱩᱛᱟᱹᱨ ᱠᱮᱭᱟ ᱛᱚ᱾ ᱫᱟᱞ ᱩᱛᱟᱹᱨ ᱠᱮᱭᱟᱹᱧ᱾ ᱚᱠᱚᱭ ᱫᱟᱞ ᱠᱟᱛᱷᱟ ᱯᱮ ᱞᱟᱹᱭᱟ, ᱦᱮᱸ? ᱭᱟ, ᱩᱱᱤ ᱠᱚᱲᱟ, ᱚᱠᱚᱭ ᱯᱟᱹᱥᱤ ᱞᱮ ᱚᱰᱟᱣ ᱞᱮᱜᱼᱟ, ᱵᱩᱡᱽ ᱞᱮ᱾ ᱦᱮᱸ᱾ ᱦᱟᱸᱰᱮ ᱴᱟᱺᱰᱤ ᱟᱹᱨᱩᱵ ᱮᱱᱟᱭ᱾ ᱡᱚᱛᱚ ᱡᱚᱱᱟ ᱠᱚ ᱩᱰᱟᱹᱭᱮᱱ ᱛᱟᱞᱮᱭᱟ᱾ ᱡᱚᱛᱚ ᱡᱚᱱᱟ ᱠᱚ ᱩᱰᱟᱹᱭᱮᱱ ᱛᱟᱞᱮᱭᱟ᱾ ᱭᱟ, ᱠᱚᱲᱟ ᱴᱷᱤᱠ ᱠᱟᱛᱷᱟᱭ ᱞᱟᱹᱭ ᱠᱟᱫᱟ, ᱦᱮᱞᱟ᱾ ᱦᱮᱸ, ᱵᱩᱡᱷᱟᱹᱣ᱾ ᱵᱟᱰᱟᱭᱟᱯᱮ? ᱱᱮᱛᱟᱨ ᱡᱚᱝ ᱥᱮᱸᱫᱽᱨᱟ ᱠᱚᱠᱚ ᱪᱟᱞᱟᱜ ᱠᱟᱱ ᱫᱚ ᱵᱤᱨ ᱵᱩᱨᱩ, ᱟᱪᱪᱷᱟ᱾ ᱵᱩᱡᱷᱟᱹᱣ ᱥᱮ? ᱟᱪᱪᱷᱟ᱾ ᱩᱱᱠᱩ ᱧᱮᱞ ᱠᱚᱢ, ᱯᱩᱞᱤᱥ ᱠᱚᱠᱚ ᱥᱟᱵᱮᱫ ᱠᱚᱣᱟ ᱠᱚ, ᱛᱟᱨᱯᱚᱨᱮ ᱟᱨᱮᱥᱴᱮᱫ ᱠᱚᱣᱟ ᱠᱚ, ᱦᱮᱞᱟ? ᱛᱚ ᱩᱱᱠᱩ ᱡᱮ ᱛᱟᱹᱨᱩᱵ ᱠᱚᱠᱚ ᱜᱚᱡᱮᱫ ᱠᱚᱫᱚ, ᱩᱱᱠᱩ ᱦᱟᱨᱛᱟ ᱠᱚᱠᱚ ᱟᱹᱠᱷᱨᱤᱧᱮᱜᱼᱟ, ᱩᱱᱠᱩ ᱠᱚ ᱵᱟᱯᱮ ᱧᱮᱞ ᱟᱠᱟᱫ ᱠᱚᱣᱟ? ᱯᱮᱯᱚᱨ ᱠᱚᱨᱮ ᱠᱚ ᱟᱣᱩᱴᱮᱫ ᱛᱟᱠᱚᱣᱟ ᱠᱚ᱾ ᱦᱮᱸ? ᱥᱟᱹᱨᱤ ᱢᱟ ᱥᱟᱹᱨᱤ᱾ ᱦᱳᱭ, ᱥᱚᱨᱠᱟᱨ ᱚᱱᱟᱛᱮ ᱢᱟᱱᱟ ᱟᱠᱟᱫ, ᱵᱤᱨ ᱨᱮᱱ ᱡᱚᱱᱛᱩ ᱫᱚ ᱠᱮᱵᱮ ᱟᱞᱚᱯᱮ ᱜᱚᱡ ᱠᱚᱣᱟ ᱢᱮᱱᱛᱮ᱾ ᱡᱟᱦᱟᱸᱢ ᱞᱟᱹᱭ ᱜᱮᱭᱟ ᱴᱷᱤᱠ ᱜᱮᱭᱟ ᱵᱚᱭᱦᱟ᱾ ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱢ ᱞᱟᱹᱭᱮᱫ ᱛᱟᱵᱚᱱᱟ᱾ ᱚᱱᱟᱛᱮ ᱟᱸᱡᱚᱢ ᱯᱮ, ᱚᱱᱟ ᱫᱟᱞ ᱠᱚ ᱡᱮ ᱯᱮ ᱢᱮᱱ ᱠᱮᱭᱟ, ᱚᱱᱟ ᱠᱚᱫᱚ ᱵᱟᱹᱲᱤᱡ ᱜᱮᱭᱟ, ᱵᱩᱡᱷᱟᱹᱣ ᱥᱮ? ᱚᱱᱟᱛᱮ ᱟᱯᱮ ᱡᱮ ᱴᱷᱤᱠᱟ ᱢᱮᱱ ᱟᱠᱟᱫ ᱯᱮ, ᱟᱯᱮ ᱫᱚ ᱵᱮᱥ ᱵᱟᱹᱲᱤᱡ ᱛᱮ ᱪᱟᱞᱟᱜ ᱯᱮ ᱚᱲᱟᱜ, ᱦᱮᱞᱟ᱾ ᱟᱞᱚᱯᱮ ᱚᱱᱟ ᱫᱟᱞ ᱛᱚᱞ ᱠᱚᱫᱚ ᱦᱤᱲᱤᱧ ᱠᱟᱜ ᱯᱮ, ᱵᱩᱡᱷᱟᱹᱣ? ᱦᱳᱭ᱾ ᱟᱨ ᱵᱩᱡᱷᱟᱹᱣᱟᱱ ᱠᱚᱲᱟ ᱜᱤᱫᱽᱨᱟᱹ ᱠᱟᱱᱟ ᱯᱮ, ᱚᱱᱟ ᱠᱚᱫᱚ ᱵᱟᱹᱲᱤᱡ ᱜᱮᱭᱟ ᱯᱮ ᱵᱚᱭᱦᱟ᱾ ᱟᱯᱮ ᱡᱮ ᱯᱮ ᱪᱮᱬᱮ ᱤᱭᱟᱹ ᱠᱚᱯᱮ ᱞᱟᱹᱭᱮᱫ ᱫᱚ, ᱱᱚᱣᱟ ᱪᱮᱬᱮ ᱯᱟᱹᱥᱤ ᱚᱰᱟᱣ ᱠᱚ, ᱚᱱᱟ ᱠᱚᱫᱚ ᱟᱹᱰᱤ ᱵᱟᱹᱲᱤᱡ ᱜᱮᱭᱟ, ᱵᱩᱡᱷᱟᱹᱣ? ᱩᱱᱤ ᱫᱚ ᱴᱷᱤᱠ ᱠᱟᱛᱷᱟᱭ ᱞᱟᱹᱭ ᱟᱠᱟᱫ ᱯᱮᱭᱟ᱾ ᱛᱚ ᱟᱸᱡᱚᱢ ᱯᱮ, ᱟᱯᱮ ᱦᱚᱸ ᱚᱱᱠᱟ ᱜᱮ ᱡᱮ ᱪᱮᱬᱮ ᱠᱚᱯᱮ ᱯᱟᱹᱥᱤ ᱠᱮᱫ ᱠᱚᱣᱟ, ᱩᱱᱠᱩ ᱯᱮ ᱤᱫᱤᱭᱮᱫ ᱠᱚᱣᱟ, ᱚᱲᱟᱜ ᱨᱮ ᱤᱫᱤ ᱠᱟᱛᱮ ᱯᱮ ᱡᱚᱢᱮᱫ ᱠᱚᱣᱟ ᱯᱮ, ᱦᱮᱸ? ᱩᱱᱠᱩ ᱨᱮᱱ ᱦᱚᱸ ᱦᱚᱯᱚᱱ ᱠᱚᱠᱚ ᱛᱟᱦᱮᱸ ᱠᱚᱜᱼᱟ ᱵᱟᱨᱭᱟ ᱯᱮᱭᱟ, ᱦᱮᱸ? ᱩᱱᱠᱩ ᱛᱤᱱᱟᱹᱜ ᱠᱚᱥᱴᱚ ᱛᱮᱠᱚ ᱵᱟᱹᱜᱤ ᱦᱚᱴᱚ ᱠᱟᱛᱮ ᱠᱚ ᱦᱮᱡ ᱠᱚᱜᱼᱟ ᱠᱚ ᱱᱚᱰᱮ, ᱟᱠᱚ ᱵᱟᱠᱷᱨᱟ ᱡᱚᱢᱟᱜ ᱠᱚ ᱤᱫᱤ ᱠᱟᱛᱮ ᱠᱚ ᱪᱟᱞᱟᱜ ᱟᱠᱚ᱾ ᱚᱱᱠᱟ ᱜᱮ ᱟᱯᱮ ᱦᱚᱸ ᱡᱩᱫᱤ ᱚᱱᱠᱟ ᱜᱮ ᱟᱯᱮ ᱨᱮᱱ ᱟᱭᱳ ᱵᱟᱵᱟ ᱟᱯᱮ ᱵᱟᱹᱜᱤ ᱠᱟᱛᱮ ᱠᱟᱹᱢᱤ ᱱᱟᱞᱦᱟ ᱠᱚ ᱪᱟᱞᱟᱜ ᱟᱠᱚ, ᱚᱱᱛᱮ ᱨᱮ ᱡᱩᱫᱤ ᱟᱭᱳ ᱠᱚᱠᱚ ᱜᱚᱡ ᱮᱱᱟ ᱠᱤ ᱡᱟᱦᱟᱸᱭ ᱜᱮ ᱵᱟᱵᱟ ᱛᱟᱹᱱᱤᱡ ᱜᱚᱡ ᱮᱱᱟ, ᱛᱤᱱᱟᱹᱜ ᱫᱩᱠ ᱨᱮᱱᱟᱜ ᱠᱟᱛᱷᱟ᱾ ᱛᱚ ᱩᱱᱠᱤᱱ ᱡᱩᱫᱤ ᱟᱯᱮ ᱵᱟᱯᱮ ᱧᱮᱞ ᱫᱟᱲᱮᱭᱟᱠᱤᱱᱟ, ᱟᱯᱮ ᱛᱟᱦᱮᱸ ᱫᱟᱲᱮᱭᱟᱜᱼᱟ ᱯᱮ? ᱚᱠᱚᱭ ᱫᱟᱠᱟ ᱪᱚᱸᱫᱟ ᱠᱟᱛᱮ ᱮᱢᱟ ᱯᱮᱭᱟ? ᱚᱠᱚᱭ? ᱛᱤᱱᱟᱹᱜ ᱦᱟᱨᱠᱮᱛ ᱥᱟᱥᱮᱛ, ᱵᱩᱡᱷᱟᱹᱣ ᱯᱮ ᱛᱚ ᱠᱚᱲᱟ? ᱵᱩᱡᱷᱟᱹᱣᱮᱫ ᱜᱮᱭᱟ ᱞᱮ᱾ ᱵᱩᱡᱷᱟᱹᱣᱮᱫ ᱞᱮ᱾ ᱚᱱᱠᱟ ᱜᱮ ᱩᱱᱤ ᱦᱚᱸ ᱴᱷᱤᱠ ᱠᱟᱛᱷᱟ ᱜᱮ ᱞᱟᱹᱭ ᱠᱟᱫ ᱯᱮᱭᱟ᱾ ᱛᱚ ᱟᱸᱡᱚᱢ ᱯᱮ, ᱛᱮᱦᱮᱧ ᱠᱷᱚᱱᱟᱜ ᱫᱚ ᱱᱚᱣᱟ ᱯᱟᱹᱥᱤ ᱥᱮᱸᱫᱽᱨᱟ ᱚᱱᱟ ᱠᱚᱫᱚ ᱵᱟᱹᱜᱤ ᱯᱮ, ᱵᱩᱡᱷᱟᱹᱣ ᱥᱮ? ᱟᱵᱚ ᱡᱮ ᱩᱛᱩ ᱠᱚ ᱵᱟᱵᱚ ᱚᱵᱷᱟᱵᱚᱜ ᱠᱟᱱ ᱜᱮᱭᱟ, ᱵᱟᱲᱟᱭ ᱜᱮᱭᱟᱵᱚ ᱥᱟᱱᱛᱟᱲ ᱦᱚᱸ ᱱᱚᱜᱼᱚ ᱱᱚᱝᱠᱟ ᱱᱟᱪᱟᱨ᱾ ᱛᱚ ᱟᱵᱚ ᱴᱷᱤᱠ ᱜᱮᱭᱟ ᱢᱮᱱᱟᱜᱼᱟ, ᱚᱱᱠᱟ ᱱᱩᱠᱩ ᱵᱤᱨ ᱡᱚᱱᱛᱩ ᱠᱚ ᱵᱟᱹᱜᱤ ᱠᱟᱛᱮᱫ ᱟᱵᱚ ᱚᱱᱟ ᱵᱚᱫᱚᱞ ᱛᱮ ᱚᱠᱟᱨᱮ ᱟᱲᱟᱜ, ᱚᱠᱟᱨᱮ ᱪᱮᱫ, ᱚᱱᱟ ᱠᱚ ᱯᱟᱱᱛᱮ ᱧᱟᱢ ᱠᱟᱛᱮ ᱵᱚ ᱟᱹᱜᱩᱭ ᱛᱮᱵᱚᱱ ᱡᱚᱢᱟ ᱵᱚᱨᱪᱚᱢ᱾ ᱮᱱᱛᱮ ᱨᱮᱦᱚᱸ ᱱᱩᱠᱩ ᱡᱤᱵᱚ ᱠᱚᱫᱚ ᱜᱚᱡ ᱠᱟᱛᱮ ᱫᱚ ᱵᱟᱵᱚ ᱡᱚᱢ ᱠᱚᱣᱟ᱾ ᱦᱮᱸ ᱠᱤ? ᱦᱚᱸ, ᱚᱱᱮ ᱚᱱᱠᱟ ᱠᱟᱛᱷᱟ᱾ ᱩᱱᱤ ᱟᱸᱡᱚᱢ ᱛᱟᱯᱮ ᱦᱤᱡᱩᱜ ᱥᱮ᱾ ᱦᱳᱭ ᱛᱚᱵᱮ ᱵᱚᱭᱦᱟ, ᱟᱫᱚ ᱦᱳᱭ, ᱦᱳᱭ ᱯᱮᱲᱟ, ᱦᱳᱭ ᱵᱚᱭᱦᱟ, ᱛᱚᱵᱮ ᱛᱮᱦᱮᱧ ᱢᱮᱛᱟᱜ ᱞᱮᱭᱟ, ᱵᱩᱡᱷᱟᱹᱣᱟᱫ ᱞᱮᱭᱟᱢ, ᱟᱫᱚ ᱛᱮᱦᱮᱧ ᱠᱷᱚᱱᱟᱜ ᱫᱚ ᱪᱮᱬᱮ ᱯᱟᱹᱥᱤ ᱫᱚᱞᱮ ᱵᱟᱹᱜᱤᱭᱟ᱾ ᱟᱪᱪᱷᱟ, ᱛᱚᱵᱮ ᱴᱷᱤᱠ ᱜᱮᱭᱟ, ᱚᱱᱠᱟ ᱜᱮ᱾ ᱛᱚ ᱟᱵᱚ ᱢᱟᱹᱱᱢᱤ ᱫᱚ ᱡᱟᱦᱟᱸ ᱛᱤᱥ ᱦᱚᱸ ᱪᱮᱫ ᱛᱮᱦᱚᱸ ᱵᱟᱵᱚᱱ ᱠᱩᱲᱟᱹᱜᱼᱟ᱾ ᱦᱳᱭ᱾ ᱵᱩᱡᱷᱟᱹᱣ? ᱦᱳᱭ᱾ ᱚᱱᱠᱟ ᱜᱮ ᱟᱵᱚ ᱚᱠᱟ ᱞᱮᱠᱟ ᱵᱚᱱ ᱠᱩᱲᱟᱹᱜᱼᱟ, ᱚᱠᱟ ᱞᱮᱠᱟ ᱵᱚᱱ ᱡᱚᱢᱟ, ᱚᱱᱟ ᱫᱚ ᱟᱵᱚ ᱟᱵᱚ ᱜᱮᱵᱚ ᱪᱤᱱᱛᱟᱹᱭᱟ᱾ ᱦᱳᱭ᱾ ᱵᱩᱡᱷᱟᱹᱣ? ᱦᱳᱭ, ᱛᱚᱵᱮ ᱴᱷᱤᱠ ᱜᱮᱭᱟ, ᱦᱮᱞᱟ᱾ ᱦᱳᱭ, ᱛᱚᱵᱮ ᱱᱚᱝᱠᱟᱧ ᱵᱩᱡᱷᱟᱹᱣᱟᱫ ᱯᱮᱭᱟ᱾ ᱟᱨ ᱛᱮᱦᱮᱧ ᱠᱷᱚᱱᱟᱜ ᱵᱟᱹᱲᱤᱡ ᱨᱟᱥᱛᱟ ᱟᱞᱚᱯᱮ ᱦᱳᱭ, ᱴᱷᱤᱠ ᱜᱮᱭᱟ ᱛᱚᱵᱮ᱾ ᱦᱮᱸ? ᱛᱮᱦᱮᱧ ᱠᱷᱚᱱᱟᱜ ᱪᱮᱬᱮ ᱯᱟᱹᱥᱤ ᱠᱚᱫᱚᱞᱮ ᱵᱟᱹᱜᱤᱭᱟ᱾ ᱦᱳᱭ, ᱴᱷᱤᱠ ᱜᱮᱭᱟ, ᱢᱟ ᱛᱚᱵᱮ ᱤᱱᱠᱟᱹ ᱜᱮ, ᱦᱮᱸ? ᱢᱟ᱾ ᱪᱟᱞᱟᱜ ᱠᱟᱱᱟ᱾ ᱦᱳᱭ᱾ ᱢᱟ ᱛᱚᱵᱮ᱾